ᱛᱚ ᱵᱚᱭᱦᱟ ᱠᱚ, ᱱᱤᱛᱚᱝ ᱟᱵᱚ ᱵᱚ ᱚᱰᱚᱠ ᱟᱠᱟᱱᱟ ᱠᱟᱹᱢᱤ ᱦᱚᱸ᱾ ᱟᱨ ᱪᱮᱫ ᱠᱟᱹᱢᱤ ᱵᱚ ᱚᱰᱚᱠ ᱟᱠᱟᱱᱟ, ᱯᱟᱞᱮᱱᱚ ᱱᱚᱣᱟ ᱥᱟᱯᱟᱵ ᱠᱚ ᱧᱮᱞ ᱠᱟᱛᱮ ᱜᱮᱯᱮ ᱴᱷᱤᱠᱟᱹ ᱫᱟᱲᱮᱭᱟᱜ ᱠᱟᱱ ᱜᱮᱭᱟ᱾ ᱥᱟᱱᱟᱢ ᱠᱚ ᱡᱚᱦᱟᱨ ᱜᱮ, ᱟᱨ ᱛᱮᱦᱮᱧ ᱦᱚᱸ ᱟᱯᱮ ᱠᱚ ᱱᱚᱣᱟ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ ᱛᱟᱵᱚ᱾ ᱟᱨ ᱥᱟᱹᱜᱩᱱ ᱥᱮᱛᱟᱜ, ᱥᱟᱹᱜᱩᱱ ᱥᱮᱛᱟᱜ ᱫᱚ ᱵᱟᱹᱧ ᱢᱮᱱᱟ ᱛᱟᱵᱚ, ᱪᱮᱠᱟᱛᱮ ᱥᱮᱛᱟᱜ ᱫᱚ ᱵᱟᱝᱟ, ᱱᱤᱛᱚᱝ ᱫᱚ 12 ᱵᱟᱡᱽ ᱠᱷᱚᱱ ᱯᱟᱨᱚᱢ ᱜᱚᱫ ᱟᱠᱟᱱᱟ, ᱢᱟᱱᱮ ᱜᱩᱴᱮ ᱯᱟᱠᱷᱟᱯᱟᱠᱷᱤ ᱦᱩᱭᱩᱜ ᱞᱟᱹᱜᱤᱫ᱾ ᱚᱱᱟᱛᱮ ᱥᱟᱹᱜᱩᱱ ᱥᱮᱛᱟᱜ ᱢᱮᱱ ᱫᱚ ᱵᱟᱭ ᱜᱟᱱᱚᱜᱼᱟ᱾ ᱛᱚ ᱮᱱᱟᱝ ᱠᱟᱹᱢᱤ ᱠᱚᱨᱮ ᱵᱚ ᱵᱤᱡᱤ ᱛᱟᱦᱮᱸ ᱠᱟᱱᱟ, ᱵᱮᱥᱛᱚ ᱫᱷᱟᱨᱟ ᱵᱚ ᱛᱟᱦᱮᱸ ᱠᱟᱱᱟ, ᱡᱟᱦᱟᱸ ᱤᱫᱤ ᱠᱟᱛᱮ ᱡᱮ ᱵᱷᱤᱰᱤᱭᱳ ᱠᱚ ᱵᱟᱵᱚ ᱵᱮᱱᱟᱣᱮᱫ ᱛᱟᱦᱮᱸᱫ᱾ ᱟᱫᱚ ᱚᱱᱠᱟᱜᱮ ᱠᱟᱹᱢᱤ ᱠᱚ ᱛᱟᱦᱮᱱᱟ, ᱚᱱᱠᱟ ᱴᱟᱭᱤᱴ ᱠᱟᱹᱢᱤ, ᱡᱟᱦᱟᱸ ᱤᱫᱤ ᱠᱟᱛᱮ ᱪᱮ ᱚᱱᱟ ᱵᱷᱤᱛᱨᱤ ᱨᱮ ᱵᱷᱤᱰᱤᱭᱳ ᱵᱮᱱᱟᱣ ᱦᱚᱸ ᱵᱟᱭ ᱜᱟᱱ ᱜᱚᱫᱚᱜ ᱠᱟᱱᱟ, ᱚᱱᱠᱟ ᱦᱩᱭᱮᱱᱟ᱾ ᱟᱫᱚ ᱱᱤᱛᱚᱝ ᱵᱚ ᱵᱮᱱᱟᱣ ᱮᱦᱚᱵᱮᱜᱼᱟ᱾ ᱛᱚᱵᱮ ᱵᱚᱭᱦᱟ ᱠᱚ, ᱛᱮᱦᱮᱧ ᱫᱚ ᱚᱱᱠᱟ ᱠᱟᱹᱢᱤ ᱠᱚᱫᱚ ᱚᱲᱟᱜ ᱠᱚᱨᱮ ᱜᱮ ᱢᱮᱱᱟᱜ ᱵᱚᱱᱟ, ᱟᱨ ᱚᱲᱟᱜ ᱠᱚ ᱥᱟᱯᱷᱟ ᱥᱟᱹᱯᱷᱤ ᱪᱟᱹᱞᱩ ᱟᱠᱟᱱᱟ᱾ ᱱᱚᱛᱮ ᱨᱮᱠᱚ ᱪᱷᱩᱴᱟᱹᱣ ᱟᱠᱟᱱᱟ ᱚᱲᱟᱜ ᱦᱚᱲ ᱠᱚ ᱵᱷᱤᱛᱨᱤ ᱥᱮᱫ ᱨᱮ ᱥᱟᱯᱷᱟ ᱥᱟᱹᱯᱷᱤ, ᱟᱨ ᱟᱵᱚ ᱦᱚᱸ ᱠᱟᱹᱢᱤ ᱵᱚ ᱩᱨᱟᱹᱞ ᱟᱠᱟᱫᱼᱟ᱾ ᱦᱟᱯᱮ ᱠᱟᱹᱢᱤ ᱵᱚ ᱚᱰᱚᱠᱚᱜᱼᱟ ᱱᱤᱛᱚᱝ ᱵᱚ ᱢᱮᱱᱮᱫᱼᱟ᱾ ᱟᱨ ᱱᱚᱛᱮ ᱨᱮᱠᱚ ᱪᱷᱩᱴᱟᱹᱣ᱾ ᱪᱮᱫ ᱞᱮᱠᱟ ᱠᱟᱹᱢᱤ ᱠᱚᱫᱚᱢ ᱪᱟᱵᱟ ᱵᱟᱲᱟ ᱠᱮᱜᱼᱟ? ᱵᱟᱝ, ᱵᱟᱹᱧ ᱪᱟᱵᱟ᱾ ᱱᱚᱝᱠᱟ ᱥᱟᱯᱷᱟ ᱥᱟᱹᱯᱷᱤ ᱠᱟᱱ ᱛᱟᱦᱮᱸᱫ ᱵᱷᱤᱛᱨᱤ ᱠᱚ, ᱵᱮᱥ ᱞᱮᱠᱟ ᱚᱲᱟᱜ ᱵᱷᱤᱛᱨᱤ ᱯᱟᱥᱴᱟ ᱠᱚᱠᱚ ᱥᱟᱯᱷᱟᱭᱮᱫ ᱛᱟᱦᱮᱸᱫ ᱛᱟᱵᱚᱱ᱾ ᱡᱚᱜ ᱥᱟᱯᱷᱟ ᱢᱟ ᱫᱤᱱ ᱜᱮ ᱡᱚᱜ ᱥᱟᱯᱷᱟ ᱦᱩᱭᱩᱜᱼᱟ, ᱮᱱ ᱨᱮᱦᱚᱸ ᱚᱸᱡᱽᱨᱟᱜ ᱠᱟᱱ ᱜᱮᱭᱟ᱾ ᱦᱚᱭᱮᱜᱼᱟᱭ ᱱᱮᱛᱟᱨ ᱢᱟ᱾ ᱱᱚᱛᱮ ᱛᱟᱵᱚ ᱴᱟᱭᱤᱞ ᱚᱲᱟᱜ ᱵᱚᱞᱚᱱ ᱠᱟᱱᱟ, ᱫᱷᱩᱲᱤ ᱢᱩᱲᱤ ᱠᱚ, ᱦᱚᱭ ᱠᱚ, ᱟᱨ ᱚᱲᱟᱜ ᱥᱩᱨ ᱨᱮ ᱫᱟᱨᱮ ᱠᱚ ᱢᱮᱱᱟᱜᱼᱟ, ᱫᱟᱨᱮ ᱥᱟᱠᱟᱢ ᱠᱚ ᱵᱚᱞᱚᱱ ᱠᱟᱱᱟ᱾ ᱟᱨ ᱚᱲᱟᱜ ᱠᱚᱢᱟᱢ ᱵᱟᱰᱟᱭ ᱜᱮᱭᱟ, ᱫᱤᱱ ᱫᱷᱟᱨᱟ ᱜᱚᱴᱟ ᱯᱟᱲᱟ ᱵᱟᱢ ᱥᱟᱯᱷᱟᱭ ᱠᱷᱟᱱ ᱵᱮᱥ ᱜᱮ ᱵᱟᱭ ᱛᱟᱦᱮᱱᱟ᱾ ᱠᱷᱟᱹᱞᱤ ᱡᱚᱜ ᱥᱩᱢᱩᱝ ᱢᱟ ᱵᱟᱝᱟ, ᱠᱟᱸᱛ ᱠᱚ ᱮᱢᱟᱱ ᱠᱚ, ᱠᱚᱪᱟ ᱠᱚᱪᱤ ᱠᱚ᱾ ᱟᱨ ᱟᱵᱚ ᱢᱟ ᱵᱟᱨᱭᱟ ᱯᱮ ᱯᱮᱭᱟ ᱠᱩᱴᱷᱨᱤ ᱢᱮᱱᱟᱜᱼᱟ, ᱡᱟᱦᱟᱸ ᱤᱫᱤ ᱠᱟᱛᱮ ᱪᱮ ᱠᱚᱪᱟ ᱠᱚᱪᱤ ᱥᱟᱢᱟᱱ ᱠᱚ ᱚᱪᱚᱜ ᱵᱟᱲᱟ ᱠᱟᱛᱮ ᱥᱟᱯᱷᱟ ᱞᱮ ᱮᱱᱟᱝ ᱪᱮᱨᱦᱟ ᱥᱟᱯᱷᱟ ᱵᱩᱡᱷᱟᱹᱜᱼᱟ᱾ ᱟᱫᱚ ᱪᱷᱩᱴᱟᱹᱣ ᱟᱠᱟᱱᱟ ᱠᱤᱱ ᱱᱚᱛᱮ ᱨᱮ, ᱧᱩᱛ ᱫᱷᱟᱨᱟ ᱜᱮ ᱧᱮᱞᱚᱜ ᱠᱟᱱᱟ ᱱᱩᱠᱤᱱ᱾ ᱟᱨ ᱴᱷᱤᱠ ᱜᱮ, ᱟᱵᱚ ᱦᱚᱸ ᱠᱟᱹᱢᱤ ᱵᱚ ᱩᱨᱟᱹᱞ ᱟᱠᱟᱫᱼᱟ᱾ ᱫᱮᱞᱟ ᱵᱚ ᱟᱵᱚᱣᱟᱜ ᱠᱟᱹᱢᱤ ᱵᱚ ᱪᱟᱞᱟᱣ ᱞᱮᱱ ᱜᱮ᱾ ᱠᱚᱠᱚ ᱵᱟᱥᱟᱜ ᱠᱟᱱᱟ ᱪᱮᱛᱟᱱ ᱱᱚᱜᱼᱚ ᱱᱚᱝᱠᱟ᱾ ᱫᱤᱱ ᱦᱤᱞᱳᱜ ᱢᱟ ᱥᱟᱯᱷᱟ ᱢᱟ ᱪᱮᱛᱟᱱ ᱠᱚᱢᱟ ᱵᱟᱭ ᱥᱟᱯᱷᱟᱜ ᱠᱟᱱᱟ, ᱮᱱᱠᱷᱟᱱ ᱩᱱᱠᱩ ᱵᱤᱸᱫᱤ ᱠᱚ ᱮᱢᱟᱱ ᱠᱚ᱾ ᱛᱚ ᱵᱚᱭᱦᱟ ᱠᱚ, ᱱᱤᱛᱚᱝ ᱟᱵᱚ ᱵᱚ ᱚᱰᱚᱠ ᱟᱠᱟᱱᱟ ᱠᱟᱹᱢᱤ ᱦᱚᱸ᱾ ᱟᱨ ᱪᱮᱫ ᱠᱟᱹᱢᱤ ᱵᱚ ᱚᱰᱚᱠ ᱟᱠᱟᱱᱟ, ᱯᱟᱞᱮᱱᱚᱜ ᱱᱚᱣᱟ ᱥᱟᱯᱟᱵ ᱠᱚ ᱧᱮᱞ ᱠᱟᱛᱮ ᱜᱮᱯᱮ ᱴᱷᱤᱠᱟᱹ ᱫᱟᱲᱮᱭᱟᱜ ᱠᱟᱱ ᱜᱮᱭᱟ᱾ ᱱᱚᱜᱼᱚᱭ ᱛᱚᱨᱟ ᱱᱚᱜᱼᱚᱭ ᱵᱚ ᱜᱚᱜ ᱟᱠᱟᱜᱼᱟ, ᱵᱩᱲᱤᱭᱟᱹ ᱢᱤᱫᱴᱤᱡ ᱟᱨ ᱴᱟᱸᱜᱟ ᱢᱤᱫᱴᱤᱡ᱾ ᱦᱚᱸ ᱵᱚᱭᱦᱟ, ᱟᱵᱚ ᱫᱚ ᱱᱤᱛᱚᱝ ᱫᱚ ᱥᱟᱦᱟᱱ ᱯᱟᱲᱟᱜ, ᱥᱟᱦᱟᱱ ᱢᱟᱜ ᱵᱚ ᱚᱰᱚᱠ ᱟᱠᱟᱱᱟ᱾ ᱱᱚᱜᱼᱚᱭ ᱵᱟᱲᱜᱮ ᱥᱮᱫ ᱵᱚ ᱥᱮᱴᱮᱨᱮᱱᱟ᱾ ᱱᱚᱜᱼᱚᱭ ᱢᱟᱫ ᱫᱟᱨᱮ ᱠᱚ ᱧᱮᱞᱚᱜ ᱠᱟᱱᱟ ᱛᱟᱵᱚ᱾ ᱟᱨ ᱡᱟᱦᱟᱸ ᱨᱮ ᱥᱟᱦᱟᱱ ᱵᱚ ᱢᱟᱜᱟ ᱟᱨ ᱵᱟᱝ ᱵᱚ ᱯᱟᱲᱟᱜᱟ, ᱚᱸᱰᱮ ᱦᱚᱸᱵᱚ ᱥᱮᱴᱮᱨ ᱜᱚᱫ ᱟᱠᱟᱱᱟ᱾ ᱱᱚᱜᱼᱚᱭ ᱛᱚᱨᱟ ᱚᱱᱟ ᱡᱟᱭᱜᱟ ᱛᱟᱵᱚ᱾ ᱱᱚᱜᱼᱚᱭ ᱱᱚᱣᱟ ᱵᱚ ᱢᱟᱜ ᱯᱟᱲᱟᱜ ᱧᱚᱜᱟ᱾ ᱱᱚᱣᱟ ᱫᱚ ᱦᱩᱭᱩᱜ ᱠᱟᱱᱟ ᱛᱟᱵᱚ, ᱱᱚᱜᱼᱚᱭ ᱧᱮᱞ ᱢᱟ, ᱥᱟᱜᱣᱟᱱ ᱰᱟᱹᱨ᱾ ᱟᱵᱚᱣᱟᱜ ᱢᱟ ᱯᱩᱠᱷᱨᱤ ᱟᱲᱮ ᱨᱮ ᱥᱟᱜᱣᱟᱱ ᱫᱟᱨᱮ ᱢᱮᱱᱟᱜᱼᱟ᱾ ᱢᱤᱫ ᱫᱤᱱ ᱦᱤᱞᱳᱜ ᱵᱞᱚᱜ ᱨᱮ ᱟᱯᱮ ᱠᱚᱧ ᱫᱮᱠᱷᱟᱣᱟᱫ ᱯᱮ ᱛᱟᱦᱮᱸᱫ᱾ ᱟᱨ ᱚᱸᱰᱮᱱᱟᱜ ᱰᱟᱹᱨ ᱠᱚᱜᱮ ᱥᱮᱬᱟᱜ ᱠᱟᱱᱟ, ᱚᱱᱟ ᱛᱮᱵᱚ ᱦᱮᱥᱮ ᱵᱟᱲᱟ ᱧᱚᱜ ᱠᱮᱜᱼᱟ᱾ ᱟᱨ ᱚᱱᱟ ᱰᱟᱹᱨ ᱜᱮ ᱟᱫᱚ ᱱᱤᱛᱚᱝ ᱥᱟᱦᱟᱱ ᱵᱟᱠᱷᱨᱟ ᱱᱚᱜᱼᱚᱭ ᱥᱟᱦᱟᱱ ᱟᱵᱚ, ᱟᱨ ᱚᱱᱟ ᱥᱟᱦᱟᱱ ᱜᱮ ᱯᱟᱲᱟᱜᱟᱵᱚ ᱱᱤᱛᱚᱝ ᱫᱚ᱾ ᱴᱷᱤᱠ ᱜᱮᱭᱟ, ᱱᱤᱛᱚᱝ ᱫᱚᱞᱟ ᱵᱚ ᱯᱟᱲᱟᱜ ᱵᱟᱲᱟ ᱞᱮᱜᱮ᱾ ᱱᱮᱜᱼᱮ ᱱᱤᱱᱟᱹᱜ ᱧᱮᱞ ᱢᱟ ᱧᱮᱞᱚᱜ ᱠᱟᱱᱟ, ᱛᱤᱱᱟᱹᱜ ᱵᱚ ᱯᱟᱲᱟᱜ ᱫᱟᱲᱮᱭᱟᱜ ᱠᱟᱱᱟ, ᱛᱤᱱᱟᱹᱜ ᱫᱚ ᱵᱟᱝᱟ᱾ ᱚᱱᱮ ᱵᱟᱝ ᱠᱚ ᱢᱮᱱᱟ, ᱟᱹᱛᱩ ᱨᱮᱢ ᱛᱟᱦᱮᱱ ᱟᱨ ᱵᱟᱝ ᱵᱟᱡᱟᱨ ᱨᱮᱢ ᱛᱟᱦᱮᱱ, ᱦᱚᱲᱢᱚ ᱱᱟᱥᱮ ᱯᱷᱤᱴ ᱛᱟᱦᱮᱱ ᱞᱟᱹᱜᱤᱫ ᱫᱚ ᱱᱟᱥᱮ ᱪᱷᱚᱲᱮ ᱠᱟᱹᱢᱤ ᱦᱚᱸ ᱫᱚᱨᱠᱟᱨᱚᱜ ᱠᱟᱱ ᱜᱮᱭᱟ᱾ ᱛᱚ ᱟᱹᱛᱩ ᱨᱮ ᱢᱮᱱᱟᱜ ᱵᱚᱱᱟ, ᱢᱟᱱᱮ ᱠᱟᱹᱢᱤ ᱦᱚᱸ ᱫᱚᱨᱠᱟᱨ᱾ ᱟᱨ ᱪᱚᱞᱚ, ᱱᱚᱜᱼᱚᱭ ᱛᱚᱨᱟ ᱛᱟᱵᱚ ᱛᱮᱦᱮᱧᱟᱜ ᱠᱟᱹᱢᱤ, ᱠᱟᱹᱢᱤ ᱞᱟᱹᱜᱤᱫ ᱵᱚᱱ ᱫᱮᱞᱟ ᱵᱚᱱ᱾ ᱟᱹᱰᱤ ᱫᱚ ᱵᱟᱵᱚ ᱵᱷᱟᱥᱚᱬᱟ᱾ ᱵᱚᱭᱦᱟ ᱠᱚ, ᱱᱤᱛᱚᱝ ᱢᱮᱱᱟᱜ ᱟᱠᱟᱫ ᱵᱚᱱᱟ ᱟᱵᱚᱣᱟᱜ ᱯᱩᱠᱷᱨᱤ ᱟᱲᱮ ᱨᱮ᱾ ᱱᱚᱜᱼᱚᱭ ᱯᱟᱹᱪᱷᱞᱟᱹ ᱨᱮ ᱡᱟᱦᱟᱸ ᱫᱟᱨᱮ ᱠᱚ ᱧᱮᱞᱚᱜ ᱠᱟᱱᱟ, ᱚᱱᱟ ᱠᱚᱫᱚ ᱡᱚᱛᱚ ᱥᱟᱜᱣᱟᱱ ᱫᱟᱨᱮ ᱠᱟᱱᱟ ᱛᱟᱵᱚ᱾ ᱟᱨ ᱱᱚᱛᱮ ᱨᱮ ᱦᱟᱹᱨᱭᱟᱹᱲ ᱜᱮ ᱡᱟᱦᱟᱸ ᱧᱮᱞᱚᱜ ᱠᱟᱱᱟ, ᱚᱱᱟ ᱫᱚ ᱱᱟᱦᱟᱜ ᱩᱞ ᱫᱟᱨᱮ ᱠᱟᱱᱟ᱾ ᱟᱨ ᱥᱟᱜᱣᱟᱱ ᱫᱟᱨᱮ ᱱᱚᱜᱼᱚᱭ ᱱᱚᱣᱟ ᱟᱵᱚ ᱯᱟᱹᱪᱷᱞᱟᱹ ᱨᱮ ᱡᱟᱦᱟᱸ ᱢᱮᱱᱟᱜᱼᱟ, ᱱᱚᱣᱟ ᱠᱚᱫᱚ ᱥᱮᱬᱟ ᱞᱟᱹᱴᱩ ᱧᱚᱜ ᱵᱟᱲᱟ ᱜᱚᱫ ᱟᱠᱟᱱᱟ᱾ ᱥᱩᱨ ᱨᱮ ᱧᱮᱞᱚᱜ ᱠᱟᱱᱛᱮ ᱞᱟᱹᱴᱩ ᱧᱮᱞᱚᱜ ᱠᱟᱱᱟ᱾ ᱟᱨ ᱚᱱᱟ ᱰᱟᱹᱨ ᱠᱚ ᱱᱚᱜᱼᱚᱭ ᱵᱚ ᱢᱟᱜ ᱧᱩᱨ ᱟᱠᱟᱫᱼᱟ, ᱨᱚᱦᱚᱲ ᱡᱟᱨᱣᱟ ᱤᱫᱤᱜ ᱠᱟᱱᱟ᱾ ᱱᱚᱜᱼᱚ ᱱᱚᱣᱟ ᱠᱚᱜᱮ ᱵᱚ ᱢᱟᱜ ᱠᱮᱜᱼᱟ ᱟᱨ ᱢᱚᱴᱟ ᱫᱷᱟᱨᱟ ᱫᱚᱵᱚ ᱯᱟᱲᱟᱜᱮᱜᱼᱟ ᱱᱟᱦᱟᱜ᱾ ᱴᱷᱤᱠ ᱜᱮᱭᱟ, ᱫᱮᱞᱟ ᱠᱟᱹᱢᱤ ᱨᱮᱵᱚ ᱪᱷᱩᱴᱟᱹᱣ ᱞᱮᱱ ᱜᱮ᱾ ᱛᱚ ᱵᱚᱭᱦᱟ ᱠᱚ, ᱱᱚᱜᱼᱚᱭ ᱯᱟᱹᱪᱷᱞᱟᱹ ᱥᱮᱫ ᱨᱮᱵᱚ ᱧᱮᱞᱮᱜᱼᱟ, ᱮᱱᱮ ᱤᱱᱟᱹᱜ ᱜᱮᱵᱚ ᱯᱟᱲᱟᱜ ᱟᱠᱟᱜᱼᱟ᱾ ᱟᱵᱚ ᱥᱟᱹᱨᱫᱤ ᱵᱚ ᱯᱟᱲᱟᱜ ᱠᱟᱱ ᱛᱟᱦᱮᱸᱫ, ᱮᱠᱫᱚᱢ ᱦᱩᱰᱩᱨ ᱵᱤᱡᱽᱞᱤ ᱦᱮᱡ ᱮᱱᱟ, ᱦᱩᱰᱩᱨ ᱠᱮᱜᱼᱟᱭ᱾ ᱮᱱᱠᱷᱟᱱ ᱤᱱᱟᱹᱜ ᱫᱷᱟᱨᱟ ᱜᱮᱵᱚ ᱯᱟᱲᱟᱜ ᱞᱮᱜᱼᱟ, ᱱᱮ ᱤᱱᱟᱹᱜ ᱛᱟᱵᱚ ᱧᱮᱞ ᱢᱟ᱾ ᱟᱫᱚ ᱛᱮᱦᱮᱧ ᱫᱚ ᱤᱱᱠᱟᱹ ᱫᱷᱟᱨᱟ ᱜᱮᱵᱚ ᱯᱟᱲᱟᱜᱟ, ᱟᱨᱦᱚᱸ ᱫᱚᱠᱟᱱ ᱥᱮᱫ ᱨᱮᱵᱚ ᱫᱩᱲᱩᱵᱼᱟ, ᱱᱤᱛᱚᱝ ᱫᱚᱠᱟᱱ ᱵᱚ ᱪᱟᱞᱟᱜᱼᱟ᱾ ᱟᱨ ᱴᱷᱤᱠ ᱜᱮᱭᱟ, ᱱᱚᱰᱮ ᱠᱷᱚᱱ ᱫᱚ ᱫᱮᱞᱟ ᱵᱚ ᱪᱟᱞᱟᱣ ᱞᱮᱱ ᱜᱮᱵᱚ᱾ ᱛᱚ ᱵᱚᱭᱦᱟ ᱠᱚ, ᱱᱤᱛᱚᱝ ᱥᱤᱢ ᱠᱟᱹᱴᱤᱡ ᱦᱩᱲᱩ ᱵᱚ ᱮᱢᱟ ᱠᱚᱣᱟ᱾ ᱠᱚᱢ ᱫᱷᱟᱨᱟ ᱥᱤᱢ ᱵᱚ ᱪᱟᱥ ᱟᱠᱟᱫ ᱠᱚᱣᱟ, ᱢᱮᱱᱫᱚ ᱪᱟᱥ ᱢᱟ ᱵᱟᱝᱟ, ᱢᱮᱱᱟᱜ ᱠᱚᱣᱟ ᱟᱵᱚᱨᱮᱱ᱾ ᱟᱫᱚ ᱱᱚᱛᱮ ᱨᱮᱵᱚ ᱮᱢᱟ ᱠᱚᱣᱟ᱾ ᱟᱨ ᱱᱚᱣᱟ ᱠᱚᱨᱮ ᱠᱚ ᱟᱹᱪᱩᱨ ᱵᱟᱲᱟᱭ ᱠᱟᱱ ᱜᱮᱭᱟ, ᱱᱩᱠᱩ ᱫᱟᱜ ᱟᱨᱮᱡ ᱥᱩᱨ ᱨᱮ᱾ ᱟᱫᱚ ᱥᱤᱢ ᱠᱚ ᱦᱚᱯᱚᱱ ᱧᱚᱜ ᱟᱠᱟᱫ ᱠᱚᱣᱟ ᱠᱚ ᱩᱱᱠᱩ ᱠᱚ᱾ ᱱᱩᱠᱩ ᱛᱚᱨᱟ ᱫᱚ ᱥᱤᱢ᱾ ᱡᱚᱢ ᱯᱮ, ᱡᱚᱢ ᱯᱮ, ᱡᱚᱢ ᱯᱮ᱾ ᱟᱞᱚᱯᱮ ᱛᱟᱯᱟᱢᱟ, ᱦᱳᱭ᱾ ᱤᱧ ᱮᱢᱟ ᱯᱮ ᱠᱟᱱᱟ, ᱟᱯᱮ ᱡᱚᱢ ᱡᱚᱢ ᱯᱮ, ᱵᱟᱝ ᱟᱠᱚ ᱛᱟᱯᱟᱢ ᱨᱮᱠᱚ ᱛᱟᱦᱮᱱ ᱠᱟᱱᱟ᱾ ᱠᱚ ᱦᱚᱯᱚᱱ ᱟᱠᱟᱫ ᱠᱚᱣᱟ᱾ ᱦᱚᱞᱟ ᱢᱟᱫᱷᱮᱨ ᱜᱮ 10-12ᱴᱤ ᱮᱸᱜᱟ, ᱩᱱᱤ ᱯᱩᱸᱰ ᱮᱸᱜᱟ ᱫᱚ ᱩᱱᱠᱩ ᱛᱟᱭ᱾ ᱳᱦᱳ! ᱱᱩᱜᱼᱩ ᱱᱩᱭ ᱮᱸᱜᱟ ᱜᱮ ᱯᱮ ᱯᱩᱱ ᱫᱤᱱ ᱜᱟᱱ ᱢᱟᱲᱟᱝ ᱨᱮ ᱱᱩᱠᱩᱭ ᱦᱚᱯᱚᱱ ᱟᱠᱟᱫ ᱠᱚᱣᱟ᱾ ᱱᱩᱠᱩ ᱛᱟᱵᱚ ᱧᱮᱞ ᱠᱚᱢᱟ, ᱟᱹᱰᱤ ᱨᱟᱹᱜᱤ ᱮᱸᱜᱟ ᱠᱟᱱᱟᱭ᱾ ᱧᱮᱞᱮᱭᱟ ᱵᱚ ᱪᱮᱫ ᱞᱮᱠᱟ ᱱᱟᱦᱟᱜ ᱮ ᱦᱟᱨᱟ ᱫᱟᱲᱮᱭᱟᱠᱚ ᱠᱟᱱᱟ ᱪᱮ ᱵᱟᱝᱟ ᱱᱩᱠᱩ ᱦᱚᱯᱚᱱ ᱠᱚ᱾ ᱱᱩᱜᱼᱩᱭ ᱧᱮᱞᱮ ᱢᱮ, ᱱᱚᱰᱮ ᱜᱮ ᱪᱷᱩᱴᱟᱹᱣ ᱟᱠᱟᱱᱟ᱾ ᱢᱟ, ᱡᱚᱢ ᱢᱮ, ᱚᱸᱰᱮ ᱠᱷᱚᱱ ᱜᱮ ᱡᱚᱢ ᱢᱮ ᱢᱟ᱾ ᱟᱞᱚᱢ ᱦᱤᱨᱤᱡᱟ ᱦᱳᱭ᱾ ᱯᱩᱨᱟᱹᱭ ᱪᱷᱩᱴᱟᱹᱣ ᱠᱟᱱᱟ ᱱᱩᱭ ᱫᱚ᱾